ᱟᱥᱟᱢ ᱯᱚᱱᱚᱛ ᱪᱤᱨᱟᱝ ᱦᱚᱱᱚᱛ ᱨᱮᱱᱟᱜ ᱵᱮᱛᱞᱚᱝ ᱵᱚᱥᱛᱤ ᱨᱮᱱᱟᱜ ᱥᱟᱱᱛᱟᱲ ᱟᱹᱛᱩ ᱨᱮᱱ ᱠᱷᱮᱨᱣᱟᱞ ᱦᱚᱯᱚᱱ ᱠᱚᱣᱟᱜ ᱥᱮᱨᱢᱟ ᱫᱟᱜ ᱡᱟᱹᱲᱤ ᱛᱮ ᱚᱲᱟᱜ ᱞᱟᱸᱫᱩᱲ ᱟᱠᱟᱱᱟ᱾ ᱢᱮᱱᱠᱷᱟᱱ ᱱᱤᱛ ᱦᱟᱹᱵᱤᱡ ᱥᱚᱨᱠᱟᱨ ᱯᱟᱦᱴᱟ ᱥᱮᱫ ᱠᱷᱚᱱ ᱜᱚᱲᱚ ᱥᱚᱯᱚᱦᱚᱫ ᱵᱟᱝ ᱠᱚ ᱧᱟᱢ ᱟᱠᱟᱫᱟ᱾ ᱚᱱᱟ ᱠᱷᱟᱹᱛᱤᱨ ᱛᱮ ᱟᱹᱛᱩ ᱦᱚᱲ ᱠᱚ ᱟᱯᱷᱚᱛ ᱟᱠᱟᱫᱟ, ᱡᱟᱛᱮ ᱩᱥᱟᱹᱨᱟ ᱥᱟᱹᱦᱤᱡ ᱥᱚᱨᱠᱟᱨ ᱯᱟᱦᱴᱟ ᱥᱮᱫ ᱜᱚᱲᱚ ᱥᱚᱯᱚᱦᱚᱫ ᱠᱚ ᱮᱢᱟ ᱠᱚ ᱨᱮᱱᱟᱜ ᱵᱚᱱᱫᱮᱡ ᱠᱚ ᱦᱟᱛᱟᱣ ᱢᱟ ᱢᱮᱱᱛᱮ᱾ ᱠᱟᱹᱢᱤ ᱫᱚ ᱱᱚᱜᱼᱚᱭ ᱥᱩᱠᱚᱞᱵᱟᱨ ᱦᱤᱞᱳᱜ ᱟᱹᱭᱩᱵ ᱥᱮᱫ ᱦᱚᱭ ᱫᱟᱜ ᱦᱮᱡ ᱮᱱᱟ ᱟᱹᱰᱤ ᱞᱟᱹᱴᱩ᱾ ᱟᱫᱚ ᱚᱲᱟᱜ ᱠᱚᱞᱮ ᱵᱮᱱᱟᱣ ᱵᱟᱲᱟ ᱞᱮᱫᱟ, ᱚᱱᱟ ᱚᱲᱟᱜ ᱦᱚᱸ ᱥᱟᱱᱟᱢ ᱦᱚᱭ ᱫᱟᱜ ᱛᱮ ᱚᱴᱟᱝ ᱪᱟᱵᱟ ᱞᱮᱱᱟ᱾ ᱟᱫᱚ ᱤᱱᱟᱹ ᱠᱚᱜᱮ, ᱚᱱᱟ ᱴᱤᱱ ᱠᱚᱜᱮᱧ ᱦᱟᱞᱟᱝ ᱥᱟᱢᱴᱟᱣ ᱟᱹᱜᱩ ᱠᱟᱛᱮᱫ ᱵᱮᱱᱟᱣ ᱫᱟᱹᱧ᱾ ᱤᱧᱟᱹᱜ ᱚᱲᱟᱜ ᱵᱟᱨᱭᱟ ᱵᱟᱹᱲᱤᱡ ᱮᱱᱟ, ᱢᱤᱫᱴᱮᱡ ᱫᱟᱠᱟ ᱩᱛᱩ ᱚᱲᱟᱜ ᱛᱟᱦᱮᱸ ᱠᱟᱱᱟ ᱟᱨ ᱢᱤᱫᱴᱮᱡ ᱜᱚᱲᱟ ᱛᱟᱦᱮᱸ ᱠᱟᱱᱟ᱾ ᱦᱮᱸ᱾ ᱟᱨ ᱢᱤᱫᱴᱮᱡ ᱵᱟᱴᱟᱢ ᱚᱲᱟᱜ ᱰᱮᱡ ᱰᱮᱡ ᱢᱮᱱᱟᱜᱼᱟ, ᱚᱱᱟ ᱦᱚᱸ ᱦᱚᱭ ᱛᱮᱦᱚᱸᱭ ᱫᱟᱞᱠᱟᱣ ᱧᱚᱜ ᱠᱟᱫᱟᱭ᱾ ᱟᱹᱰᱤ ᱠᱚᱥᱴᱚ ᱜᱮᱞᱮ ᱛᱟᱦᱮᱱ ᱠᱟᱱᱟ ᱛᱟᱦᱮᱸ ᱫᱚ᱾ ᱪᱮᱫ ᱢᱮᱱᱟᱜ ᱛᱮ ᱚᱠᱟᱨᱮᱢ ᱛᱟᱦᱮᱱᱟ, ᱤᱱᱟᱹ ᱢᱤᱫᱴᱮᱡ ᱜᱟᱱ ᱴᱤᱱ ᱤᱭᱟᱹ ᱠᱟᱛᱮᱫ ᱜᱮ ᱜᱤᱛᱤᱡᱚᱜ ᱞᱟᱜᱟᱜ ᱠᱟᱱᱟ᱾ ᱟᱹᱰᱤ ᱠᱚᱥᱴᱚ ᱜᱮᱭᱟ ᱠᱚᱥᱴᱚ ᱫᱚ᱾ ᱛᱚᱵᱮ ᱱᱚᱜᱼᱚᱭ ᱴᱤᱱ ᱠᱚ ᱚᱴᱟᱝ ᱵᱟᱲᱟ ᱟᱠᱟᱫ, ᱚᱱᱟ ᱠᱚᱜᱮᱧ ᱦᱟᱞᱟᱝ ᱥᱟᱢᱴᱟᱣ ᱠᱟᱛᱮᱫ ᱩᱥᱟᱹᱨᱟ ᱵᱚᱞᱮ ᱡᱩᱛ ᱤᱧ ᱜᱚᱴᱟᱭᱮᱫᱟ᱾ ᱱᱚᱜᱼᱚᱭ ᱫᱟᱜ ᱦᱚᱸ ᱥᱟᱹᱨᱫᱤ ᱤᱫᱤᱭᱮᱫᱟᱭ ᱦᱟᱸᱜ᱾ ᱥᱟᱹᱨᱫᱤ ᱠᱟᱛᱮᱫ ᱤᱱᱟᱹ ᱠᱚ ᱡᱩᱛ ᱠᱟᱛᱮᱫ ᱫᱚ ᱤᱱᱟᱹ ᱚᱲᱟᱜ ᱨᱮᱜᱮ ᱞᱮ ᱛᱟᱦᱮᱸ ᱠᱚᱜᱼᱟ ᱮᱱᱛᱮᱫ ᱠᱚᱥᱴᱚ ᱢᱚᱥᱴᱚ᱾ ᱟᱨ ᱥᱚᱨᱠᱟᱨ ᱦᱚᱸ ᱡᱮᱢᱚᱱ ᱩᱥᱟᱹᱨᱟ ᱡᱟᱦᱟᱱᱟᱜ ᱵᱮᱵᱚᱥᱛᱷᱟᱭ ᱦᱟᱛᱟᱣ, ᱯᱞᱟᱥᱴᱤᱠ ᱥᱮ ᱮᱢᱟᱱ ᱛᱮᱭᱟᱜ ᱡᱟᱦᱟᱱᱟᱜ ᱮ ᱠᱩᱞ ᱜᱚᱫ ᱠᱟᱜ ᱠᱷᱟᱡ ᱟᱹᱰᱤ ᱢᱚᱡᱽ ᱦᱩᱭ ᱠᱚᱜᱼᱟ᱾ ᱵᱟᱹᱧ ᱥᱟᱹᱛ ᱠᱟᱜ ᱛᱮ ᱥᱟᱹᱛ ᱫᱚ, ᱟᱫᱚ ᱮᱱᱦᱚᱸᱧ ᱠᱳᱥᱤᱥ ᱞᱟᱜᱟᱭᱮᱫᱟᱹᱧ ᱛᱮ ᱱᱚᱜᱼᱚᱭ ᱫᱟᱜ ᱦᱚᱸ ᱟᱹᱰᱤ ᱨᱟᱸᱜᱟᱣ ᱜᱮ ᱦᱤᱡᱩᱜ ᱠᱟᱱᱟ ᱦᱮᱡ ᱫᱚ᱾ ᱟᱫᱚ ᱤᱱᱟᱹ ᱢᱤᱫ ᱱᱟᱠᱷᱟ ᱜᱟᱱᱤᱧ ᱥᱟᱹᱛ ᱞᱮᱠᱷᱟᱡ ᱨᱮᱦᱚᱸ ᱡᱟᱜᱮ ᱞᱮ ᱟᱸᱰᱚᱜ ᱠᱟᱱᱟ ᱫᱟᱜ ᱠᱷᱚᱡ᱾